ᱡᱟᱦᱮᱨ ᱜᱟᱲ ᱨᱮ ᱵᱚᱸᱜᱟ ᱵᱩᱨᱩ ᱪᱟᱯᱟᱫ ᱜᱤᱰᱤ ᱟᱨ ᱦᱚᱱᱩ ᱯᱷᱳᱴᱳ ᱞᱟᱜᱟᱣ ᱦᱚᱲ ᱠᱚ ᱱᱤᱛᱚᱝ ᱵᱷᱳᱨ ᱵᱟᱝ ᱠᱚ ᱥᱟᱵ ᱟᱠᱟᱱ ᱵᱤᱨᱳᱫᱷ ᱨᱮ ᱢᱤᱫᱴᱟᱝ ᱢᱟᱨᱟᱝ ᱦᱚᱨᱛᱟᱞ ᱪᱮ ᱢᱟᱨᱟᱝ ᱨᱟᱞᱤ ᱦᱩᱭᱩᱜ ᱞᱟᱹᱜᱤᱫᱚᱜ ᱜᱟᱯᱟ᱾ ᱦᱚᱸ ᱜᱚᱢᱠᱮ ᱠᱚ, ᱠᱮᱣᱡᱷᱚᱨ ᱨᱮᱱᱟᱝ ᱟᱱᱚᱱᱫᱯᱩᱨ ᱯᱩᱨᱱᱟᱯᱟᱱᱤ ᱟᱹᱛᱩ ᱟᱨ ᱛᱮᱞᱚᱜᱚᱲᱤᱭᱟᱹ ᱟᱹᱛᱩ, ᱢᱚᱫᱷᱩᱵᱚᱱ ᱟᱹᱛᱩ ᱨᱮ ᱡᱟᱦᱟᱸ ᱛᱤᱱᱟᱹᱜ ᱜᱟᱱ ᱵᱮᱵᱟᱹᱲᱤᱡ ᱦᱚᱲ ᱠᱚ ᱵᱚᱸᱜᱟ ᱵᱩᱨᱩ ᱴᱟᱰᱮ ᱜᱤᱰᱤ ᱠᱟᱛᱮᱫ ᱚᱸᱰᱮ ᱦᱟᱹᱬᱩ ᱯᱷᱳᱴᱳ ᱠᱚ ᱞᱟᱜᱟᱣ ᱞᱮᱜᱼᱟ᱾ ᱟᱨ ᱚᱱᱟ ᱨᱮᱱᱟᱝ FIR ᱢᱟᱭ ᱨᱮᱡᱤᱥᱴᱚᱨ ᱠᱮᱜᱼᱟ ᱥᱚᱥᱚ ᱛᱷᱟᱱᱟ, ᱢᱮᱱᱠᱷᱟᱱ ᱱᱤᱛᱚᱝ ᱵᱷᱳᱨ ᱠᱟᱨᱡᱟᱱᱩᱥᱴᱷᱟᱱ ᱪᱮᱫ ᱦᱚᱸ ᱵᱟᱭ ᱤᱫᱤ ᱞᱮᱫ ᱠᱷᱟᱹᱛᱤᱨ ᱜᱟᱯᱟ ᱚᱱᱟ ᱴᱚᱴᱷᱟ ᱨᱮᱱ ᱢᱟᱹᱡᱷᱤ ᱠᱚ, ᱯᱟᱨᱜᱟᱱᱟ ᱠᱚ ᱟᱨ ᱟᱹᱜᱩᱣᱟᱹᱱᱫᱟᱨ ᱠᱚ ᱢᱮᱥᱟ ᱠᱟᱛᱮ ᱢᱤᱫᱴᱟᱝ ᱨᱟᱸᱜᱟᱣ ᱨᱟᱞᱤ ᱠᱚ ᱥᱟᱯᱲᱟᱣ ᱟᱠᱟᱫ᱾ ᱨᱟᱸᱜᱟᱣ ᱨᱟᱞᱤ ᱟᱱᱚᱱᱫᱯᱩᱨ ᱨᱮᱱᱟᱝ ᱵᱨᱤᱡᱽ ᱪᱷᱚᱠᱚ ᱠᱷᱚᱱ ᱥᱚᱵ ᱠᱚᱞᱮᱠᱴᱚᱨ ᱚᱯᱷᱤᱥ ᱱᱚᱣᱟ ᱨᱟᱞᱤ ᱢᱟᱱᱮ ᱦᱤᱡᱩᱜᱼᱟ ᱢᱮᱱᱛᱮ ᱠᱚ ᱞᱟᱹᱭ ᱴᱷᱟᱹᱣᱠᱟᱹ ᱟᱠᱟᱫ᱾ ᱦᱚᱞᱟ ᱢᱤᱫᱴᱟᱝ ᱫᱩᱯᱲᱩᱵ ᱦᱩᱭ ᱞᱮᱱᱟ, ᱚᱱᱟ ᱫᱩᱯᱲᱩᱵ ᱨᱮ ᱱᱚᱣᱟ ᱜᱮᱠᱚ ᱴᱷᱟᱹᱣᱠᱟᱹ ᱟᱠᱟᱫ ᱫᱚ ᱢᱤᱫᱴᱟᱝ ᱨᱟᱸᱜᱟᱣ ᱨᱟᱞᱤ ᱚᱰᱚᱠᱚᱜᱼᱟ᱾ ᱨᱟᱸᱜᱟᱣ ᱨᱟᱞᱤ᱾ ᱟᱯᱮ ᱯᱮ ᱵᱟᱲᱟᱭ ᱟᱠᱟᱫ ᱜᱮᱭᱟ, ᱜᱷᱚᱴᱚᱱᱟ ᱫᱚ ᱵᱟᱨ ᱪᱟᱸᱫᱚ ᱜᱟᱱ ᱢᱟᱲᱟᱝ ᱨᱮ ᱟᱵᱚᱣᱟᱜ ᱡᱟᱦᱮᱨ ᱜᱟᱲ ᱨᱮ ᱛᱤᱱᱟᱹᱜ ᱜᱟᱱ ᱵᱮᱵᱟᱹᱲᱤᱡ ᱦᱚᱲ ᱠᱚ, ᱟᱵᱚᱨᱮᱱ ᱦᱚᱲ ᱠᱚ ᱪᱮ ᱟᱨ ᱚᱠᱚᱭ ᱠᱚ ᱵᱚᱡᱽᱨᱚᱝ ᱵᱚᱞᱤ ᱵᱷᱚᱠᱛᱚ ᱠᱚ ᱢᱮᱥᱟ ᱠᱟᱛᱮ ᱚᱸᱰᱮ ᱟᱵᱚᱨᱮᱱ ᱵᱚᱸᱜᱟ ᱵᱩᱨᱩ ᱡᱟᱦᱟᱸᱭ ᱠᱚ ᱥᱤᱫ ᱞᱮᱱ ᱵᱚᱸᱜᱟ ᱫᱷᱤᱨᱤ, ᱚᱱᱟ ᱠᱚ ᱴᱟᱰᱮ ᱜᱤᱰᱤ ᱠᱟᱛᱮ ᱱᱩᱠᱩ ᱚᱸᱰᱮ ᱦᱟᱹᱬᱩ ᱯᱷᱳᱴᱳ ᱠᱚ ᱞᱟᱜᱟᱣ ᱞᱮᱜᱼᱟ᱾ ᱚᱱᱟ ᱨᱮᱱᱟᱜ FIR ᱠᱚ ᱨᱮᱡᱤᱥᱴᱚᱨ ᱮᱱᱟ, ᱢᱮᱱᱠᱷᱟᱱ ᱪᱮᱫ ᱦᱚᱸ ᱠᱟᱨᱡᱟᱱᱩᱥᱴᱷᱟᱱ ᱵᱟᱭ ᱤᱫᱤ ᱞᱮᱱᱟ᱾ ᱚᱱᱟ ᱞᱟᱹᱜᱤᱫ ᱜᱮ ᱜᱟᱯᱟ ᱱᱚᱣᱟ ᱨᱟᱸᱜᱟᱣ ᱨᱟᱞᱤ ᱠᱚ ᱥᱟᱯᱲᱟᱣ ᱟᱠᱟᱫᱼᱟ᱾ ᱟᱨ ᱱᱚᱣᱟ ᱨᱮ ᱥᱤᱫᱷᱟᱹ ᱥᱤᱫᱷᱟᱹ ᱥᱟᱱᱛᱟᱲ ᱠᱚ ᱞᱟᱹᱭ ᱥᱟᱱᱟᱭᱮᱫ ᱠᱚᱣᱟ ᱫᱚ, ᱠᱟᱨᱡᱟᱱᱩᱥᱴᱷᱟᱱ ᱤᱫᱤ ᱠᱷᱟᱱ ᱤᱫᱤ ᱢᱮ, ᱵᱟᱝᱠᱷᱟᱱ ᱥᱟᱱᱛᱟᱲᱟᱜ ᱢᱤᱫᱴᱟᱝ ᱩᱜᱽᱨᱚ ᱨᱩᱯᱮᱢ ᱧᱮᱞᱟ᱾ ᱱᱚᱣᱟ ᱜᱮ ᱵᱟᱲᱟᱭᱚᱜ ᱠᱟᱱᱟ᱾ ᱟᱯᱮ ᱯᱮ ᱵᱟᱲᱟᱭ ᱟᱠᱟᱫ ᱜᱮᱭᱟ, ᱱᱤᱛᱚᱝ ᱟᱵᱚᱨᱮᱱ ᱥᱟᱱᱛᱟᱲ ᱢᱩᱠᱷᱭᱚᱢᱚᱱᱛᱨᱤ ᱢᱮᱱᱟᱜ ᱟᱠᱟᱫᱮᱭᱟ, ᱨᱟᱥᱴᱨᱚᱯᱚᱛᱤ ᱢᱮᱱᱟᱜ ᱟᱠᱟᱫᱮᱭᱟ, ᱟᱹᱰᱤ ᱟᱭᱢᱟ ᱥᱟᱱᱛᱟᱲ ᱠᱚ ᱢᱟᱲᱟᱝ ᱥᱮᱫ ᱠᱚ, ᱢᱟᱱᱮ ᱢᱟᱨᱟᱝ ᱢᱟᱨᱟᱝ ᱯᱚᱫᱽ ᱨᱮ ᱢᱮᱱᱟᱜ ᱟᱠᱟᱫ ᱠᱚᱣᱟ, ᱢᱮᱱᱠᱷᱟᱱ ᱟᱵᱚ ᱥᱟᱞᱟᱜ ᱱᱚᱝᱠᱟ ᱵᱮᱵᱚᱦᱟᱨ ᱦᱩᱭᱩᱜ ᱠᱟᱱᱟ, ᱟᱭᱤᱱ ᱪᱮᱫ ᱦᱚᱸ ᱵᱟᱭ ᱠᱟᱹᱢᱤ ᱠᱟᱱᱟ, ᱪᱮᱫ ᱦᱚᱸ ᱵᱟᱭ ᱠᱟᱹᱢᱤ ᱠᱟᱱᱟ᱾ ᱡᱟᱦᱟᱸ ᱛᱤᱱᱟᱹᱜ ᱜᱮ ᱟᱵᱚ ᱥᱟᱞᱟᱜ ᱱᱚᱝᱠᱟ ᱵᱮᱵᱚᱦᱟᱨ ᱦᱩᱭ ᱟᱠᱟᱱᱟ, ᱚᱠᱟ ᱨᱮᱦᱚᱸ ᱜᱚᱲᱚ ᱥᱚᱦᱚᱡᱳᱜᱽ ᱟᱭᱤᱱ ᱵᱟᱭ ᱮᱢᱟ ᱟᱠᱟᱫ ᱵᱚᱱᱟ, ᱵᱚᱨᱚᱝ ᱩᱞᱴᱟᱹ ᱟᱵᱚ ᱪᱮᱛᱟᱱ ᱨᱮ ᱠᱮᱥ ᱴᱷᱩᱠᱟᱹᱣ ᱠᱟᱛᱮ ᱟᱵᱚᱨᱮᱱ ᱦᱚᱲᱮ ᱵᱚᱨᱚ ᱦᱚᱪᱚ ᱟᱠᱟᱫ ᱠᱚᱣᱟ, ᱫᱷᱚᱢᱠᱟᱣ ᱟᱠᱟᱫ ᱠᱚᱣᱟᱭ᱾ ᱱᱚᱣᱟ ᱢᱟ FIR ᱦᱚᱸ ᱢᱟᱲᱟᱝ ᱢᱟ ᱨᱮᱡᱤᱥᱴᱟᱨ ᱵᱟᱭ ᱨᱮᱡᱤᱥᱴᱟᱨᱚᱜ ᱠᱟᱱ ᱛᱟᱦᱮᱸ ᱫᱚ᱾ ᱢᱮᱱᱫᱚ ᱜᱟᱯᱟ ᱠᱚ ᱥᱟᱯᱲᱟᱣ ᱟᱠᱟᱫ ᱟᱹᱰᱤ ᱜᱷᱟᱹᱲᱤᱡ ᱛᱟᱭᱚᱢ ᱨᱮᱦᱚᱸ ᱚᱱᱟ ᱴᱚᱴᱷᱟ ᱨᱮᱱ ᱟᱹᱜᱩᱣᱟᱹᱱᱫᱟᱨ ᱠᱚᱠᱚ ᱵᱩᱡᱷᱟᱹᱣ ᱧᱟᱢ ᱠᱮᱭᱟ, ᱵᱟᱝ, ᱱᱚᱣᱟ ᱤᱫᱤ ᱠᱟᱛᱮ ᱢᱤᱫᱴᱟᱝ ᱨᱟᱸᱜᱟᱣ ᱨᱟᱞᱤ ᱫᱚᱨᱠᱟᱨ ᱠᱟᱱᱟ᱾ ᱟᱹᱰᱤ ᱜᱷᱟᱹᱲᱤᱡ ᱠᱚ ᱢᱟᱱᱮ ᱱᱚᱣᱟ ᱠᱚ ᱤᱭᱟᱹ ᱟᱠᱟᱫ, ᱢᱟᱱᱮ ᱜᱷᱟᱹᱲᱤᱡ ᱨᱮ ᱮᱱᱟᱝ ᱠᱚ ᱥᱟᱯᱲᱟᱣ ᱟᱠᱟᱫ᱾ ᱪᱚᱞᱚ, ᱦᱚᱞᱟ ᱠᱚ ᱫᱩᱲᱩᱵ ᱞᱮᱱ ᱛᱟᱭᱚᱢ ᱪᱮᱫ ᱠᱚᱠᱚ ᱜᱟᱞᱢᱟᱨᱟᱣ ᱟᱠᱟᱫ, ᱪᱮᱫ ᱢᱮᱥᱮᱡᱽ ᱠᱚ ᱮᱢ ᱟᱠᱟᱫ, ᱚᱱᱟ ᱠᱚ ᱟᱠᱚᱣᱟᱜ ᱢᱚᱪᱟ ᱠᱷᱚᱱ ᱵᱚ ᱟᱸᱡᱚᱢᱟ᱾ ᱤᱧ ᱫᱚ ᱱᱟᱦᱟᱜ ᱯᱩᱨᱱᱟᱯᱟᱱᱤ ᱢᱩᱠᱟᱹᱢ ᱢᱟᱹᱡᱷᱤ ᱵᱤᱠᱨᱚᱢ ᱦᱟᱸᱥᱫᱟᱜ ᱠᱟᱹᱱᱟᱹᱧ᱾ ᱟᱨ ᱛᱮᱦᱮᱧ ᱱᱚᱰᱮ ᱡᱟᱦᱟᱸ ᱢᱤᱴᱤᱝ ᱫᱩᱯᱲᱩᱵ ᱦᱩᱭ ᱞᱮᱱᱟ, ᱱᱚᱣᱟ ᱫᱚ ᱡᱟᱦᱟᱸ 30 ᱛᱟᱹᱨᱤᱠᱷ ᱦᱤᱞᱳᱜᱟᱜ ᱡᱟᱦᱟᱸ ᱨᱮᱞᱤ ᱥᱟᱯᱲᱟᱣ ᱟᱠᱟᱱᱟ, ᱚᱱᱟ ᱨᱮᱭᱟᱜ ᱯᱷᱟᱭᱱᱟᱞ ᱢᱤᱴᱤᱝ ᱛᱟᱦᱮᱸ ᱠᱟᱱᱟ᱾ ᱛᱮᱦᱮᱧ ᱱᱚᱰᱮ ᱡᱟᱦᱟᱸ ᱛᱤᱱᱟᱹᱜ ᱢᱟᱹᱡᱷᱤ ᱠᱚ ᱦᱮᱡ ᱞᱮᱱᱟ ᱟᱨ ᱢᱟᱹᱡᱷᱤ ᱦᱚᱯᱚᱱ ᱠᱚ ᱦᱮᱡ ᱞᱮᱱᱟ, ᱛᱤᱱᱟᱹᱜ ᱥᱚᱢᱟᱡᱽ ᱫᱚᱨᱚᱫᱤᱭᱟᱹ ᱠᱚ ᱥᱮᱴᱮᱨ ᱞᱮᱱᱟ, ᱩᱱᱠᱩ ᱠᱚ ᱦᱚᱛᱮ ᱱᱚᱰᱮ ᱜᱟᱞᱢᱟᱨᱟᱣ ᱴᱷᱟᱹᱣᱠᱟᱹᱭᱮᱱᱟ ᱡᱮ ᱤᱱᱟᱹ ᱥᱳᱢᱵᱟᱨ ᱦᱤᱞᱳᱜ 30 ᱛᱟᱹᱨᱤᱠᱷ ᱫᱚ ᱚᱱᱟ ᱟᱵᱚ ᱥᱴᱮᱰᱤᱭᱟᱢ, ᱡᱟᱦᱟᱸ ᱵᱨᱤᱡᱽ ᱪᱚᱠᱚᱴ ᱨᱮ ᱥᱴᱮᱰᱤᱭᱟᱢ ᱦᱮᱱᱟᱜᱼᱟ, ᱟᱱᱚᱱᱫᱚᱯᱩᱨ ᱥᱴᱮᱰᱤᱭᱟᱢ, ᱚᱸᱰᱮ 9ᱴᱟ ᱨᱮ ᱥᱮᱴᱮᱨᱚᱜᱼᱟ ᱵᱚ᱾ ᱚᱸᱰᱮ 9ᱴᱟ ᱨᱮ ᱥᱮᱴᱮᱨ ᱠᱟᱛᱮ ᱚᱸᱰᱮ ᱟᱵᱚ ᱡᱟᱦᱟᱱᱟᱜ ᱠᱟᱹᱢᱤ ᱦᱚᱨᱟ ᱵᱚ ᱥᱟᱯᱲᱟᱣᱟ, ᱡᱟᱦᱟᱱᱟᱜ ᱜᱟᱞᱚᱪ ᱠᱚ ᱦᱩᱭᱩᱜᱼᱟ ᱟᱨ ᱡᱟᱦᱟᱱᱟᱜ ᱢᱤᱴᱤᱝ ᱠᱚ᱾ ᱤᱱᱟᱹ ᱯᱚᱨᱮ ᱱᱟᱦᱟᱜ ᱟᱫᱚ ᱨᱮᱞᱤ ᱥᱮᱫ ᱵᱚ ᱚᱰᱚᱠᱚᱜᱼᱟ᱾ ᱟᱨ ᱨᱮᱞᱤ ᱥᱮᱫ ᱚᱰᱚᱠ ᱯᱚᱨᱮ ᱱᱟᱦᱟᱜ ᱚᱸᱰᱮ ᱟᱵᱚ ᱥᱟᱵ ᱠᱟᱞᱮᱠᱴᱚᱨ ᱴᱷᱮᱱ ᱵᱚ ᱥᱮᱴᱮᱨᱚᱜᱼᱟ, ᱥᱟᱵ ᱠᱟᱞᱮᱠᱴᱚᱨ ᱚᱯᱷᱤᱥ᱾ ᱤᱱᱟᱹ ᱯᱚᱨᱮ ᱚᱸᱰᱮ ᱜᱟᱞᱢᱟᱨᱟᱣ ᱦᱩᱭ ᱠᱟᱛᱮ ᱟᱫᱚ ᱱᱟᱦᱟᱜ ᱟᱵᱚ ᱟᱵᱚᱣᱟᱜ ᱠᱟᱹᱢᱤ ᱦᱚᱨᱟ ᱵᱚ ᱧᱮᱞᱟ᱾ ᱱᱚᱣᱟ ᱴᱟᱭᱤᱢ ᱫᱚ ᱱᱟᱦᱟᱜ ᱮᱢ ᱟᱠᱟᱱᱟ ᱥᱮᱛᱟᱜ 9ᱴᱟ ᱠᱷᱚᱱᱟᱜ ᱫᱤᱱ ᱜᱚᱴᱟᱭ ᱫᱷᱟᱹᱨᱤᱡ᱾ ᱤᱱᱟᱹ ᱵᱷᱤᱛᱤᱨ ᱨᱮ ᱟᱵᱚᱣᱟᱜ ᱠᱟᱹᱢᱤ ᱵᱚ ᱥᱩᱥᱟᱹᱨᱟ ᱱᱟᱦᱟᱜ᱾ ᱟᱨ ᱚᱱᱟ ᱤᱫᱤ ᱠᱟᱛᱮ ᱱᱟᱦᱟᱜ ᱡᱚᱛᱚ ᱢᱟᱹᱡᱷᱤ ᱵᱟᱵᱟ ᱠᱚ ᱱᱮᱦᱚᱨᱮᱫ ᱠᱚᱣᱟ, ᱱᱚᱣᱟ ᱨᱮᱞᱤ ᱨᱮᱫᱚ ᱡᱮᱢᱚᱱ ᱡᱚᱛᱚ ᱦᱚᱲ ᱜᱮ ᱯᱩᱨᱟᱹᱯᱩᱨᱤ ᱞᱮᱠᱟ ᱫᱷᱟᱨᱟ ᱥᱚᱦᱚᱡᱳᱜᱽ ᱵᱚ ᱮᱢ ᱢᱟ ᱟᱨ ᱱᱚᱰᱮ ᱡᱚᱛᱚ ᱦᱚᱲ ᱥᱮᱴᱮᱨ ᱠᱟᱛᱮ ᱱᱚᱣᱟ ᱨᱮᱞᱤ ᱵᱚ ᱥᱚᱯᱷᱚᱞ ᱢᱟ᱾ ᱱᱤᱱᱟᱹᱜ ᱤᱧ ᱢᱮᱱ ᱠᱟᱛᱮ ᱤᱧᱟᱹᱜ ᱠᱟᱛᱷᱟᱧ ᱠᱮᱪᱮᱫ ᱠᱮᱜᱼᱟ᱾ ᱤᱱᱟᱹᱜ ᱜᱮ ᱢᱟ ᱛᱚᱵᱮ᱾